ᱯᱟᱹᱴᱷᱩᱣᱟᱹ ᱤᱧ ᱞᱟᱦᱟᱜ ᱟᱹᱧ ᱪᱤᱠᱟᱹᱛᱮ, ᱞᱟᱦᱟ ᱥᱮᱫ ᱪᱤᱠᱟᱹᱛᱮ ᱤᱧ ᱟᱵᱚᱣᱟᱜ ᱩᱱᱟᱹᱜ ᱟᱱᱟᱴ ᱮᱴᱠᱮᱴᱚᱬᱮ ᱜᱚᱢᱠᱮ ᱠᱚᱠᱚ ᱞᱟᱹᱭ ᱠᱮᱫ ᱛᱟᱵᱚᱱᱟ ᱥᱮ ᱟᱨᱚ ᱠᱚ ᱞᱟᱹᱭᱟ, ᱥᱮ ᱟᱵᱚ ᱵᱚᱱ ᱧᱮᱧᱟᱢ ᱮᱫᱟ ᱛᱮᱦᱮᱧᱟᱜ ᱨᱤᱥᱮᱱᱴ ᱡᱮ ᱯᱚᱨᱤᱥᱛᱷᱤᱛᱤ ᱠᱚ ᱧᱮᱧᱟᱢᱚᱜ ᱠᱟᱱᱟ, ᱚᱱᱟ ᱠᱚᱨᱮ ᱦᱚᱸᱵᱚᱱ ᱧᱮᱧᱟᱢ ᱮᱫᱟ ᱡᱮ ᱪᱮᱫ ᱞᱮᱠᱟ ᱟᱵᱚ ᱠᱷᱟᱸᱜᱚᱴ ᱨᱮ ᱢᱮᱱᱟᱜ ᱵᱚᱱᱟ᱾ ᱟᱵᱚ ᱫᱚ ᱫᱚᱢᱮ ᱵᱚᱜᱮ ᱫᱚ ᱵᱟᱹᱱᱩᱜ ᱵᱚᱱᱟ, ᱢᱮᱱᱠᱷᱟᱱ ᱱᱚᱣᱟ ᱠᱚ ᱠᱷᱟᱸᱜᱚᱴ ᱠᱷᱚᱱ ᱪᱤᱠᱟᱹ ᱛᱮᱵᱚᱱ ᱚᱣᱟᱨᱚᱜᱼᱟ, ᱪᱤᱠᱟᱹ ᱛᱮᱵᱚᱱ ᱥᱟᱢᱴᱟᱜᱼᱟ, ᱚᱱᱟ ᱞᱟᱹᱜᱤᱫ ᱟᱵᱚ ᱛᱮᱭᱟᱨᱚᱜ ᱦᱩᱭᱩᱜ ᱛᱟᱵᱚᱱᱟ᱾ ᱡᱟᱦᱟᱸ ᱛᱮᱭᱟᱨ ᱨᱮᱱᱟᱜ ᱠᱩᱠᱢᱩ ᱥᱮ ᱛᱮᱭᱟᱨ ᱨᱮᱱᱟᱜ ᱨᱩᱯᱨᱮᱠᱷᱟ ᱵᱤᱵᱷᱤᱱᱱᱚ ᱥᱚᱝᱜᱚᱴᱷᱚᱱ ᱥᱟᱶᱛᱮ ᱯᱟᱹᱴᱷᱩᱣᱟᱹ ᱜᱟᱶᱛᱟ ᱦᱚᱸ ᱢᱤᱫᱴᱟᱝ ᱠᱩᱠᱢᱩ ᱟᱛᱮ ᱞᱟᱦᱟᱜ ᱠᱟᱱᱟᱭ, ᱡᱟᱦᱟᱸ ᱠᱩᱠᱢᱩ ᱨᱮᱱᱟᱜ ᱥᱮ ᱡᱟᱦᱟᱸ ᱮᱢ ᱠᱚ ᱟᱛᱮ ᱞᱟᱦᱟᱜ ᱠᱟᱱᱟᱭ, ᱚᱱᱟ ᱠᱚᱫᱚ ᱟᱵᱚ ᱵᱚᱱ ᱯᱟᱹᱴᱷᱩᱣᱟᱹ ᱜᱟᱶᱛᱟ ᱡᱟᱦᱟᱸ ᱥᱟᱹᱨᱭᱟᱹᱲ ᱯᱚᱛᱚᱵ, ᱚᱱᱟ ᱯᱚᱛᱚᱵ ᱨᱮᱵᱚᱱ ᱯᱟᱲᱦᱟᱣ ᱞᱮᱠᱷᱟᱱ ᱜᱮ ᱵᱷᱟᱜᱮ ᱵᱷᱟᱵ ᱛᱮᱵᱚᱱ ᱟᱹᱭᱠᱟᱹᱣ ᱧᱟᱢᱟ᱾ ᱚᱱᱟ ᱛᱟᱭᱱᱚᱢ ᱤᱧ ᱞᱟᱹᱭᱟ ᱡᱮ ᱢᱤᱫᱴᱟᱝ ᱯᱟᱹᱴᱷᱩᱣᱟᱹ ᱪᱤᱠᱟᱹᱛᱮ ᱫᱟᱲᱮ, ᱫᱤᱞ ᱫᱟᱲᱮ ᱟᱭᱟᱜ ᱢᱚᱱᱮ ᱨᱮᱭ ᱟᱹᱜᱩᱭᱟ᱾ ᱡᱚᱠᱷᱚᱱ ᱩᱱᱤ ᱯᱟᱹᱴᱷᱩᱣᱟᱹ ᱟᱭᱟᱜ ᱨᱚᱲ ᱫᱟᱲᱮ ᱛᱮ ᱠᱮᱴᱮᱡᱚᱜᱼᱟᱭ, ᱨᱚᱲ ᱵᱟᱝ ᱨᱚᱲ ᱞᱮᱠᱷᱟᱱ ᱚᱠᱚᱭ ᱦᱚᱸ ᱵᱟᱭ ᱩᱨᱩᱢ ᱢᱮᱭᱟ᱾ ᱟᱢ ᱨᱚᱲ ᱞᱟᱜᱟᱣ ᱢᱮᱭᱟ᱾ ᱪᱮᱫ ᱮᱢ ᱨᱚᱲᱟ, ᱪᱮᱫ ᱞᱮᱠᱟ ᱠᱟᱛᱮᱢ ᱨᱚᱲᱟ, ᱚᱱᱟ ᱫᱚ ᱟᱢ ᱟᱢ ᱛᱮᱜᱮ ᱵᱤᱵᱷᱤᱱᱱᱚ ᱡᱟᱭᱜᱟ ᱨᱮ ᱨᱚᱲ ᱞᱟᱦᱟ ᱟᱸᱡᱚᱢ ᱦᱩᱭᱩᱜ ᱛᱟᱢᱟ᱾ ᱛᱷᱤᱨ ᱠᱟᱛᱮᱫ ᱟᱢ ᱡᱩᱫᱤ 5 ᱜᱷᱚᱱᱴᱟ ᱥᱮ 10 ᱜᱷᱚᱱᱴᱟᱢ ᱟᱸᱡᱚᱢᱟ, ᱛᱟᱦᱞᱮ ᱦᱚᱭᱛᱳ 1 ᱜᱷᱚᱱᱴᱟ ᱵᱷᱟᱜᱮ ᱵᱷᱟᱵᱛᱮ ᱦᱚᱭᱛᱳᱢ ᱨᱚᱲ ᱫᱟᱲᱮᱭᱟᱜᱼᱟ᱾ ᱛᱟᱦᱞᱮ ᱩᱱᱟᱹᱜ ᱜᱟᱱ ᱢᱟᱱᱮ ᱟᱸᱡᱚᱢ ᱦᱚᱸ ᱱᱚᱰᱮ ᱡᱟᱦᱟᱸᱭ ᱠᱚᱵᱚᱱ ᱦᱮᱡ ᱟᱠᱟᱱᱟ, ᱛᱮᱦᱮᱧ ᱦᱚᱭᱛᱳ ᱟᱵᱚ ᱵᱚᱱ ᱢᱚᱱᱮᱭᱮᱫᱟ ᱡᱮ ᱱᱚᱣᱟ ᱥᱴᱮᱡᱽ ᱨᱮ ᱱᱩᱠᱩ ᱡᱟᱦᱟᱸᱭ ᱫᱟᱫᱟ ᱥᱮ ᱢᱟᱹᱱᱟᱱ ᱜᱚᱢᱠᱮ ᱠᱚᱠᱚ ᱦᱮᱡ ᱟᱠᱟᱱᱟ, ᱩᱱᱠᱩ ᱦᱚᱸ ᱟᱯᱮ ᱞᱮᱠᱟᱜᱮ ᱥᱮ ᱟᱵᱚ ᱞᱮᱠᱟᱜᱮ ᱢᱤᱫ ᱫᱤᱱ ᱚᱱᱠᱟᱱ ᱡᱟᱭᱜᱟ ᱨᱮᱜᱮ ᱠᱚ ᱫᱩᱲᱩᱵ ᱞᱮᱱᱟ᱾ ᱩᱱᱠᱩᱣᱟᱜ ᱢᱚᱱᱮ ᱨᱮ ᱥᱮ ᱫᱤᱞ ᱨᱮ ᱫᱟᱲᱮ ᱠᱚ ᱟᱨᱡᱟᱣ ᱠᱟᱫᱟ ᱪᱤᱠᱟᱹᱛᱮ? ᱟᱹᱰᱤ ᱜᱟᱱ ᱩᱱᱠᱩ ᱟᱠᱚᱣᱟᱜ ᱱᱤᱡᱚᱥᱥᱚ ᱯᱚᱨᱤᱥᱨᱚᱢ ᱢᱮᱱᱟᱜᱼᱟ, ᱱᱤᱡᱮᱨ ᱟᱹᱰᱤ ᱱᱟᱱᱟ ᱦᱩᱱᱟᱹᱨ ᱱᱚᱜᱼᱚᱭ ᱡᱮ ᱢᱤᱫᱴᱟᱝ ᱢᱚᱱᱮᱨᱮ ᱜᱚᱱᱮᱥ ᱜᱚᱱᱮᱥ ᱫᱟᱭ ᱞᱟᱹᱭ ᱠᱮᱫ ᱛᱟᱵᱚᱱᱟ ᱡᱮ ᱢᱚᱱᱮ ᱨᱮ ᱦᱩᱞ ᱟᱹᱜᱩᱭ ᱦᱩᱭᱩᱜ ᱛᱟᱵᱚᱱᱟ᱾ ᱢᱚᱱᱮ ᱨᱮ ᱦᱩᱞ ᱪᱤᱠᱟᱹᱛᱮᱢ ᱟᱹᱜᱩᱭᱟ? ᱪᱤᱠᱟᱹ ᱠᱟᱛᱮ ᱦᱩᱞ ᱟᱵᱚ ᱥᱟᱨᱟ ᱣᱟᱨᱞᱰ ᱨᱮ ᱪᱤᱠᱟᱹ ᱠᱟᱛᱮ ᱦᱩᱞ ᱵᱤᱵᱷᱤᱱᱱᱚ ᱡᱟᱭᱜᱟ ᱨᱮ, ᱵᱤᱵᱷᱤᱱᱱᱚ ᱴᱚᱴᱷᱟ ᱨᱮ ᱥᱤᱨᱡᱟᱹᱣ ᱟᱠᱟᱱᱟ, ᱚᱱᱟ ᱠᱚ ᱦᱩᱞ ᱨᱮᱱᱟᱜ ᱤᱛᱤᱦᱟᱥ ᱟᱵᱚ ᱵᱟᱲᱟᱭ ᱞᱟᱜᱟᱣ ᱵᱚᱱᱟ᱾ ᱪᱤᱠᱟᱹᱛᱮ ᱢᱤᱫᱴᱟᱝ ᱦᱚᱲ ᱫᱤᱞ ᱫᱟᱲᱮ ᱥᱮ ᱨᱚᱲ ᱫᱟᱲᱮ ᱥᱮ ᱚᱞ ᱫᱟᱲᱮ ᱛᱮ ᱠᱮᱴᱮᱡᱚᱜᱼᱟ, ᱚᱱᱟ ᱠᱚ ᱱᱟᱜᱟᱢ ᱛᱩᱱᱠᱷᱤ ᱛᱚᱞᱟᱥ ᱠᱟᱛᱮ ᱟᱭᱟᱜ ᱢᱚᱱᱮ ᱨᱮ ᱜᱟᱛᱷᱟᱣ ᱞᱮᱠᱷᱟᱱ ᱜᱮ ᱢᱚᱱᱮ ᱛᱮ ᱠᱮᱴᱮᱡᱚᱜᱼᱟ᱾ ᱢᱤᱫᱴᱟᱝ ᱦᱚᱲ ᱢᱚᱱᱮ ᱛᱮ ᱠᱮᱴᱮᱡ ᱞᱮᱱᱠᱷᱟᱱ ᱟᱭᱟᱜ ᱡᱟᱦᱟᱸ ᱛᱤᱱᱟᱹᱜ ᱮᱴᱠᱮᱴᱚᱬᱮ, ᱚᱱᱟ ᱥᱚᱞᱦᱮ ᱨᱮᱱᱟᱜ ᱫᱟᱲᱮ ᱟᱡ ᱴᱷᱮᱱ ᱛᱮᱭᱟᱨᱚᱜᱼᱟ᱾ ᱚᱱᱟ ᱛᱟᱭᱱᱚᱢ ᱡᱚᱛᱚ ᱠᱷᱚᱱ ᱢᱟᱨᱟᱝ ᱫᱟᱲᱮ ᱫᱚ ᱦᱩᱭᱩᱜ ᱠᱟᱱᱟ ᱡᱩᱢᱤᱫ ᱫᱟᱲᱮ᱾ ᱱᱚᱜᱼᱚᱭ ᱡᱮ ᱢᱤᱫᱴᱟᱝ ᱟᱵᱚ ᱦᱚᱦᱚ ᱛᱚᱨᱟ ᱵᱚᱱ ᱦᱮᱡ ᱟᱠᱟᱱᱟ, ᱱᱚᱜᱼᱚᱭ ᱡᱮ ᱢᱤᱫᱴᱟᱝ ᱡᱩᱢᱤᱫ, ᱟᱵᱚ ᱵᱚᱱ ᱞᱟᱹᱭᱟ ᱡᱮ ᱟᱵᱚᱣᱟᱜ ᱫᱚ ᱡᱩᱢᱤᱫ ᱵᱷᱟᱸᱜᱚᱲᱚᱜ ᱠᱟᱱᱟ, ᱡᱩᱢᱤᱫ ᱵᱚᱱ ᱪᱷᱤᱝ ᱪᱷᱟᱹᱛᱩᱨᱚᱜ ᱠᱟᱱᱟ ᱱᱟᱱᱟ ᱦᱩᱱᱟᱹᱨ ᱦᱟᱱᱛᱮ ᱱᱟᱛᱮ ᱠᱟᱹᱢᱤ ᱦᱚᱨᱟᱛᱮ᱾ ᱢᱮᱱᱠᱷᱟᱱ ᱵᱟᱝ, ᱟᱵᱚ ᱥᱟᱱᱛᱟᱲᱟᱜ ᱢᱚᱱᱮ ᱨᱮᱫᱚ ᱡᱩᱢᱤᱫ ᱨᱮᱱᱟᱜ ᱫᱟᱲᱮ ᱫᱚ ᱯᱳᱭᱞᱳ ᱨᱮᱜᱮ ᱵᱤᱫ ᱢᱮᱱᱟᱜᱼᱟ᱾ ᱚᱱᱟ ᱫᱚᱵᱚᱱ ᱧᱮᱞᱟ ᱥᱮᱨᱮᱧ ᱛᱟᱞᱟᱛᱮ, ᱨᱩ ᱨᱟᱦᱟ ᱛᱟᱞᱟᱛᱮ, ᱟᱨᱚ ᱚᱱᱠᱟᱱᱟᱜ ᱟᱹᱰᱤᱜᱟᱱ ᱡᱤᱱᱤᱥ ᱢᱮᱱᱟᱜᱼᱟ ᱡᱟᱦᱟᱸ ᱠᱚ ᱟᱛᱮᱫ ᱟᱵᱚ ᱛᱚᱞ ᱢᱤᱫ ᱢᱮᱱᱟᱜ ᱵᱚᱱᱟ᱾ ᱟᱨ ᱚᱱᱟ ᱛᱟᱭᱱᱚᱢ ᱟᱨ ᱢᱤᱫᱴᱟᱝ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱞᱮᱜᱼᱟ ᱡᱮ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ᱾ ᱛᱟᱦᱞᱮ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ ᱢᱟᱱᱮ ᱮᱭ ᱱᱚᱣᱟ ᱫᱚ ᱵᱟᱭ ᱞᱟᱹᱭ ᱠᱟᱫᱟ ᱜᱚᱢᱠᱮ ᱡᱮ ᱯᱟᱹᱦᱤᱞ ᱪᱮᱫ ᱞᱮᱠᱟ ᱵᱚᱱ ᱛᱟᱦᱮᱸ ᱠᱟᱱᱟ ᱚᱱᱠᱟ ᱵᱚᱱ ᱛᱟᱦᱮᱱᱟ᱾ ᱦᱟᱯᱲᱟᱢ ᱠᱚᱣᱟᱜ ᱡᱟᱦᱟᱸ ᱦᱚᱨ ᱵᱟ ᱦᱚᱨᱟᱛᱮ ᱟᱵᱚ ᱛᱚᱞ ᱢᱤᱫ ᱵᱚᱱ ᱛᱟᱦᱮᱸ ᱠᱟᱱᱟ, ᱥᱮ ᱨᱟᱹᱥᱠᱟᱹ ᱥᱟᱞᱟᱜ ᱛᱟᱦᱮᱸ ᱨᱮᱱᱟᱜ ᱚᱱᱟ ᱥᱟᱢᱟᱱᱱᱚᱛᱚᱢᱚ ᱥᱚᱢᱯᱚᱫ ᱛᱮᱜᱮ, ᱥᱟᱢᱟᱱᱱᱚᱛᱚᱢᱚ ᱡᱟᱦᱟᱱᱟᱜ ᱟᱵᱚ ᱡᱚᱢ ᱦᱚᱭᱛᱳ ᱵᱟᱝ ᱡᱩᱴᱟᱹᱜ ᱠᱟᱱ ᱛᱟᱦᱮᱸᱫ, ᱢᱮᱱᱠᱷᱟᱱ ᱟᱵᱚ ᱛᱟᱞᱟᱨᱮ ᱢᱤᱫᱴᱟᱝ ᱟᱹᱰᱤ ᱜᱟᱹᱦᱤᱨ ᱥᱟᱹᱜᱟᱹᱭ ᱛᱟᱦᱮᱸ ᱠᱟᱱᱟ᱾ ᱚᱱᱟ ᱥᱟᱹᱜᱟᱹᱭ ᱪᱤᱠᱟᱹᱛᱮ ᱩᱱᱠᱩ ᱠᱚ ᱱᱤᱱ ᱫᱷᱟᱹᱵᱤᱡ ᱠᱚ ᱟᱹᱜᱩ ᱟᱠᱟᱫᱟ, ᱥᱮ ᱱᱤᱛᱚᱜ ᱦᱚᱸ ᱟᱵᱚᱣᱟᱜ ᱥᱟᱶᱛᱟ ᱛᱚᱞ ᱢᱮᱱᱟᱜᱼᱟ᱾ ᱢᱤᱫᱴᱟᱝ ᱥᱟᱱᱛᱟᱲ ᱞᱟᱹᱭ ᱛᱚᱨᱟ ᱮᱴᱟᱜ ᱡᱟᱦᱟᱸ ᱛᱤᱱᱟᱹᱜ ᱟᱵᱚ ᱵᱚᱱ ᱵᱟᱲᱟᱭᱟ ᱡᱮ ᱵᱷᱟᱨᱚᱛ ᱫᱤᱥᱚᱢ ᱨᱮ ᱥᱮ ᱥᱟᱨᱟ ᱣᱟᱨᱞᱰ ᱨᱮᱜᱮ ᱡᱮ ᱟᱵᱚ ᱵᱷᱟᱨᱚᱛ ᱨᱮᱱᱟᱜ ᱢᱤᱫᱴᱟᱝ ᱥᱚᱝᱵᱤᱫᱷᱟᱱ ᱢᱮᱱᱟᱜ ᱨᱮᱦᱚᱸ, ᱯᱮᱨᱟᱞᱟᱞ ᱟᱵᱚ ᱥᱟᱱᱛᱟᱲᱟᱜ ᱡᱟᱦᱟᱸ ᱢᱟᱹᱡᱷᱤ ᱟᱹᱨᱤ, ᱢᱟᱹᱡᱷᱤ ᱥᱤᱥᱴᱮᱢ, ᱚᱱᱟ ᱫᱚ ᱱᱤᱛ ᱦᱚᱸ ᱵᱟᱝ ᱢᱮᱴᱟᱣ ᱠᱟᱱᱟ ᱥᱮ ᱛᱤᱥ ᱦᱚᱸ ᱵᱟᱝ ᱢᱮᱴᱟᱜᱼᱟ᱾ ᱡᱚᱛᱫᱤᱱ ᱥᱟᱱᱛᱟᱲ ᱟᱵᱚ ᱡᱮᱣᱮᱫ ᱵᱚᱱ ᱛᱟᱦᱮᱱᱟ ᱥᱮ ᱟᱵᱚ ᱵᱚᱱ ᱢᱚᱱᱮᱭᱟ ᱡᱮ ᱱᱚᱣᱟ ᱟᱵᱚᱣᱟᱜ ᱡᱟᱦᱟᱸ ᱴᱨᱮᱰᱤᱥᱚᱱᱟᱞ ᱡᱟᱦᱟᱸ ᱟᱹᱱ ᱟᱹᱨᱤ ᱠᱚ ᱢᱮᱱᱟᱜ ᱛᱟᱵᱚᱱᱟ, ᱚᱱᱟ ᱵᱚᱱ ᱢᱟᱱᱟᱣ ᱵᱟᱛᱟᱣᱟ, ᱩᱱ ᱫᱷᱟᱹᱵᱤᱡ ᱫᱚ ᱟᱵᱚᱣᱟᱜ ᱱᱚᱣᱟ ᱥᱟᱶᱛᱟ ᱟᱹᱰᱤ ᱠᱮᱴᱮᱡ ᱛᱟᱦᱮᱱᱟ᱾ ᱢᱟ ᱮᱱᱠᱷᱟᱱ ᱥᱟᱱᱟᱢ ᱢᱟᱹᱭ ᱵᱟᱹᱵᱩ ᱛᱟᱠᱚ ᱢᱤᱫᱴᱟᱝ ᱠᱟᱛᱷᱟ ᱜᱤᱧ ᱢᱮᱛᱟ ᱵᱚᱱᱟ ᱡᱮ ᱟᱵᱚ ᱯᱳᱭᱞᱳ ᱨᱮ ᱟᱵᱚ ᱫᱩᱞᱟᱹᱲ ᱥᱟᱺᱦᱤᱡ ᱯᱟᱲᱦᱟᱜ ᱦᱩᱭᱩᱜ ᱛᱟᱵᱚᱱᱟ, ᱡᱟᱦᱟᱸ ᱦᱚᱛᱮᱡ ᱛᱮ ᱟᱵᱚ ᱥᱟᱱᱟᱢ ᱦᱚᱲ ᱛᱟᱞᱟ ᱨᱮᱵᱚᱱ ᱛᱤᱸᱜᱩ ᱠᱮᱴᱮᱡ ᱫᱟᱲᱮᱭᱟᱜᱼᱟ᱾ ᱛᱤᱸᱜᱩ ᱠᱮᱴᱮᱡ ᱠᱟᱛᱮ ᱥᱟᱱᱟᱢᱟᱜ ᱵᱷᱟᱜᱮ ᱵᱟᱹᱲᱤᱡ ᱵᱚᱱ ᱧᱮᱞ ᱧᱟᱢᱟ᱾ ᱵᱟᱹᱲᱤᱡᱟᱜ ᱡᱤᱱᱤᱥ ᱜᱮ ᱵᱮᱥᱤ ᱡᱷᱟᱞᱠᱟᱜᱼᱟ ᱢᱮᱫ ᱨᱮ, ᱵᱟᱲᱟᱭᱟᱵᱚᱱ᱾ ᱚᱱᱟ ᱵᱟᱹᱲᱤᱡ ᱡᱤᱱᱤᱥ ᱮᱛᱚᱢ ᱠᱟᱛᱮ ᱟᱵᱚᱱ ᱵᱟᱲᱟᱭᱟ ᱱᱤᱛᱚᱜ ᱮᱛᱚᱢ ᱠᱚᱭᱮ ᱥᱟᱢᱟᱝ ᱯᱟᱪᱷᱮ ᱥᱟᱢᱟᱝ ᱥᱮᱫ ᱜᱮ ᱱᱟᱱᱟ ᱦᱩᱱᱟᱹᱨ ᱮᱴᱠᱮᱴᱚᱬᱮ ᱢᱮᱱᱟᱜᱼᱟ, ᱢᱮᱱᱠᱷᱟᱱ ᱚᱱᱟ ᱠᱷᱚᱱ ᱫᱩᱜ ᱞᱟᱹᱜᱤᱫ ᱫᱚ ᱱᱤᱡᱮ ᱜᱮ ᱯᱳᱭᱞᱳ ᱥᱟᱢᱴᱟᱜ ᱦᱩᱭᱩᱜ ᱛᱟᱵᱚᱱᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱡᱚᱦᱟᱨ ᱪᱟᱞ ᱠᱟᱛᱮ ᱟᱨ ᱯᱟᱹᱴᱷᱩᱣᱟᱹ ᱢᱟᱹᱭ ᱵᱟᱹᱵᱩ ᱛᱟᱠᱚ ᱫᱩᱞᱟᱹᱲ ᱟᱥᱤᱥ ᱪᱟᱞ ᱠᱟᱛᱮ ᱟᱜᱟᱢ ᱫᱤᱱ ᱱᱟᱯᱟᱭᱚᱜ ᱛᱟᱠᱚ ᱢᱟ ᱥᱮ ᱟᱵᱚᱣᱟᱜ ᱥᱟᱶᱛᱟ ᱞᱟᱹᱜᱤᱫ ᱠᱚ ᱞᱟᱦᱟᱜ ᱢᱟ, ᱚᱱᱟ ᱞᱟᱹᱭ ᱠᱟᱛᱮ ᱜᱮ ᱤᱧᱟᱹᱜ ᱠᱷᱟᱴᱚ ᱢᱟᱪᱷᱟ ᱜᱟᱞᱚᱪ ᱤᱧ ᱢᱩᱪᱟᱹᱫ ᱠᱮᱜᱼᱟ᱾